ᱱᱤᱭᱟᱹ ᱛᱟᱭᱚᱢ ᱟᱵᱚ ᱡᱚᱫᱩᱱᱟᱛᱷ ᱴᱩᱰᱩ ᱩᱱᱩᱭᱦᱟᱹᱨ ᱥᱤᱨᱯᱟᱹ ᱵᱚᱱ ᱪᱟᱞᱟᱭᱟ ᱥᱩᱠᱫᱮᱵ ᱦᱮᱢᱵᱨᱚᱢ᱾ ᱥᱩᱠᱫᱮᱵ ᱦᱮᱢᱵᱨᱚᱢ ᱱᱚᱣᱟ ᱢᱟᱹᱱ ᱢᱟᱹᱪᱤ ᱥᱮᱫ, ᱱᱚᱛᱮ ᱢᱚᱧᱪᱚ ᱥᱮᱫ ᱦᱤᱡᱩᱜ ᱞᱟᱹᱜᱤᱫ ᱱᱮᱦᱚᱨᱟᱭ ᱠᱟᱱ ᱛᱟᱵᱚᱱᱟ᱾ ᱡᱚᱫᱩᱱᱟᱛᱷ ᱴᱩᱰᱩ ᱮᱣᱟᱨᱰ ᱪᱟᱞ ᱛᱟᱵᱚᱱᱟ ᱛᱮᱦᱮᱧ ᱯᱮᱲᱟ ᱟᱵᱚᱨᱮᱱ ᱟᱹᱰᱤ ᱧᱩᱛᱩᱢᱟᱱ ᱚᱱᱚᱞᱤᱭᱟᱹ ᱨᱚᱵᱤᱞᱟᱞ ᱴᱩᱰᱩ ᱜᱚᱢᱠᱮ, ᱩᱱᱤ ᱱᱚᱣᱟ ᱜᱟᱭᱟᱱ ᱥᱤᱨᱯᱟᱹ ᱪᱟᱞ ᱞᱟᱹᱜᱤᱫ ᱱᱮᱦᱚᱨᱟᱭ ᱠᱟᱱ ᱛᱟᱵᱚᱱᱟ᱾ ᱩᱱᱤ ᱦᱚᱸ ᱜᱟᱭᱟᱱ ᱚᱞ ᱚᱱᱚᱞ ᱦᱚᱲ ᱠᱟᱱ ᱜᱮ ᱛᱟᱵᱚᱱᱟᱭ, ᱚᱱᱟᱛᱮ ᱩᱱᱤ ᱱᱮᱦᱚᱨᱟᱭ ᱠᱟᱱ ᱛᱟᱵᱚᱱᱟ᱾ ᱯᱩᱨᱩᱫᱷᱩᱞ ᱚᱱᱚᱞᱤᱭᱟᱹ ᱠᱟᱱᱟᱭ ᱢᱟᱱᱚᱛᱟᱱ ᱨᱚᱵᱤᱞᱟᱞ ᱴᱩᱰᱩ ᱜᱚᱢᱠᱮ, ᱩᱱᱤ ᱱᱮᱦᱚᱨᱟᱭᱟ ᱥᱩᱠᱫᱮᱵ ᱢᱩᱨᱢᱩ ᱱᱚᱣᱟ, ᱥᱩᱠᱫᱮᱵ ᱦᱮᱢᱵᱨᱚᱢ ᱱᱚᱣᱟ ᱥᱤᱨᱯᱟᱹ ᱪᱟᱞ ᱞᱟᱹᱜᱤᱫ ᱛᱮ᱾ ᱡᱚᱫᱩᱱᱟᱛᱷ ᱴᱩᱰᱩ ᱮᱣᱟᱨᱰ, ᱱᱚᱣᱟ ᱫᱚ ᱡᱚᱫᱩᱱᱟᱛᱷ ᱴᱩᱰᱩ ᱮᱣᱟᱨᱰ ᱫᱚ ᱜᱟᱭᱟᱱ ᱪᱮᱛᱟᱱ ᱨᱮᱵᱚᱱ ᱮᱢ ᱮᱫᱟ᱾ ᱜᱟᱭᱟᱱ ᱪᱮᱛᱟᱱ ᱨᱮ ᱮᱢᱚᱜᱚᱜ ᱠᱟᱱᱟ ᱡᱚᱫᱩᱱᱟᱛᱷ ᱴᱩᱰᱩ ᱩᱱᱩᱭᱦᱟᱹᱨ ᱥᱤᱨᱯᱟᱹ᱾ ᱟᱨ ᱱᱚᱣᱟ ᱫᱚ ᱱᱮᱥᱮ ᱧᱟᱢᱮᱫ ᱛᱟᱵᱚᱱᱟ ᱥᱩᱠᱫᱮᱵ ᱦᱮᱢᱵᱨᱚᱢ᱾ ᱱᱚᱛᱮ ᱠᱷᱚᱱ ᱵᱤᱱ ᱦᱳᱭ᱾ ᱟᱹᱰᱤ ᱟᱹᱰᱤ ᱥᱟᱨᱦᱟᱣ᱾ ᱟᱵᱚ ᱡᱚᱫᱩᱱᱟᱛᱷ ᱴᱩᱰᱩ ᱩᱱᱩᱭᱦᱟᱹᱨ ᱥᱤᱨᱯᱟᱹ ᱵᱚᱱ ᱪᱟᱞ ᱮᱫᱟ, ᱪᱟᱞᱟᱭ ᱠᱟᱱᱟ ᱵᱚᱱ ᱥᱩᱠᱫᱮᱵ ᱦᱮᱢᱵᱨᱚᱢ, ᱪᱟᱞ ᱮᱫᱟᱭ ᱨᱚᱵᱤᱞᱟᱞ ᱴᱩᱰᱩ ᱜᱚᱢᱠᱮ᱾ ᱟᱹᱰᱤ ᱟᱹᱰᱤ ᱥᱟᱨᱦᱟᱣ᱾ ᱟᱨ ᱥᱩᱠᱫᱮᱵ ᱵᱟᱹᱵᱩ, ᱢᱟ ᱮᱱᱠᱷᱟᱱ ᱟᱢᱟᱜ ᱟᱹᱱᱟᱹᱭᱠᱟᱹᱣ ᱨᱮᱱᱟᱜ ᱠᱟᱛᱷᱟ, ᱟᱹᱰᱤ ᱠᱷᱟᱴᱚ ᱢᱟᱪᱷᱟᱛᱮ ᱟᱢᱟᱜ ᱟᱹᱱᱟᱹᱭᱠᱟᱹᱣ ᱨᱮᱱᱟᱜ ᱠᱟᱛᱷᱟᱢ ᱨᱚᱲ ᱛᱟᱵᱚᱱᱟ᱾ ᱥᱩᱠᱫᱮᱵ ᱦᱮᱢᱵᱨᱚᱢ᱾ ᱱᱚᱰᱮ ᱛᱮᱦᱮᱧ ᱥᱮᱴᱮᱨ ᱟᱠᱟᱱ ᱥᱟᱱᱟᱢ ᱠᱚᱜᱮ, ᱤᱧ ᱠᱷᱚᱱ ᱢᱟᱨᱟᱝ ᱠᱚ ᱞᱟᱹᱜᱤᱫ ᱫᱚ ᱛᱟᱦᱮᱱ ᱠᱟᱱᱟ ᱤᱧᱟᱹᱜ ᱢᱟᱱᱚᱛ ᱡᱚᱦᱟᱨ, ᱟᱨ ᱦᱩᱰᱤᱧ ᱠᱚ ᱞᱟᱹᱜᱤᱫ ᱫᱚ ᱛᱟᱦᱮᱱ ᱠᱟᱱᱟ ᱫᱩᱞᱟᱹᱲ ᱛᱷᱩᱢ᱾ ᱤᱧ ᱡᱮ ᱛᱮᱦᱮᱧ ᱱᱚᱜᱼᱚᱭ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱡᱟᱱᱟᱢ ᱯᱟᱦᱴᱟ ᱠᱷᱚᱱ ᱡᱚᱫᱩᱱᱟᱛᱷ ᱴᱩᱰᱩ ᱮᱣᱟᱨᱰ ᱠᱚ ᱮᱢᱟᱹᱧ ᱠᱟᱱᱟ, ᱱᱚᱣᱟ ᱠᱷᱟᱹᱛᱤᱨ ᱤᱧ ᱟᱹᱰᱤ ᱟᱹᱰᱤ ᱨᱟᱹᱥᱠᱟᱹ ᱜᱤᱧ ᱟᱴᱠᱟᱨᱮᱫ ᱠᱟᱱᱟ᱾ ᱟᱨ ᱤᱧ ᱫᱚ ᱚᱱᱠᱟᱱ ᱰᱷᱮᱨ ᱯᱩᱛᱷᱤ ᱠᱚᱫᱚ ᱵᱟᱹᱧ ᱚᱞ ᱟᱠᱟᱫ ᱨᱮᱦᱚᱸ, ᱡᱟᱜᱮ ᱢᱤᱫᱴᱮᱱ ᱯᱩᱛᱷᱤᱧ ᱚᱞ ᱟᱠᱟᱫᱟ, ᱚᱱᱟ ᱠᱷᱟᱹᱛᱤᱨ ᱡᱟᱦᱟᱸ ᱮᱣᱟᱨᱰ ᱠᱚ ᱤᱢᱟᱹᱧ ᱠᱟᱱᱟ, ᱱᱚᱣᱟ ᱯᱩᱛᱷᱤ ᱫᱚ ᱤᱧ ᱟᱵᱚᱣᱟᱜ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱚᱥᱴᱚᱢ ᱛᱚᱯᱚᱥᱤᱞ ᱨᱮ ᱟᱹᱣᱨᱤ ᱚᱱᱛᱚᱨᱵᱷᱩᱠᱛᱚ ᱞᱟᱦᱟ ᱨᱮᱜᱮᱧ ᱚᱞ ᱞᱮᱫᱟ 2002 ᱥᱟᱞ ᱨᱮ᱾ ᱱᱚᱣᱟ ᱯᱩᱛᱷᱤ ᱨᱮ ᱡᱟᱦᱟᱸ ᱠᱚ ᱡᱤᱱᱤᱥ ᱥᱟᱵ ᱨᱟᱠᱟᱵ ᱟᱠᱟᱱᱟ, ᱚᱱᱟ ᱫᱚ ᱯᱟᱹᱨᱥᱤ ᱟᱨ ᱪᱤᱠᱤ ᱨᱮᱭᱟᱜ ᱡᱟᱦᱟᱸ ᱨᱟᱯᱟᱪᱟᱜ, ᱚᱱᱟ ᱤᱫᱤ ᱠᱟᱛᱮ ᱜᱮ ᱱᱚᱣᱟ ᱯᱩᱛᱷᱤ ᱫᱚᱧ ᱚᱞ ᱟᱠᱟᱫᱟ᱾ ᱟᱨ ᱱᱚᱣᱟ ᱯᱩᱛᱷᱤ ᱨᱮ ᱡᱟᱦᱟᱸ ᱥᱟᱵ ᱨᱟᱠᱟᱵ ᱟᱠᱟᱱᱟ, ᱟᱵᱚᱣᱟᱜ ᱯᱟᱹᱨᱥᱤ ᱚᱞ ᱞᱟᱹᱜᱤᱫ ᱛᱮᱫᱚ ᱟᱵᱚᱣᱟᱜ ᱡᱟᱦᱟᱸ ᱪᱤᱠᱤ, ᱚᱞ ᱪᱤᱠᱤ, ᱱᱚᱣᱟ ᱜᱮ ᱡᱚᱛᱷᱟᱛᱟ ᱢᱮᱱᱛᱮ ᱥᱟᱵ ᱨᱟᱠᱟᱵ ᱟᱠᱟᱱᱟ᱾ ᱟᱫᱚ ᱡᱟᱭᱦᱳᱠ, ᱟᱫᱚ ᱵᱮᱥᱤ ᱵᱟᱝ ᱢᱮᱱ ᱠᱟᱛᱮ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱢᱟ ᱫᱚᱦᱲᱟ ᱛᱮ ᱥᱟᱱᱟᱢ ᱠᱚ ᱢᱟ ᱡᱚᱦᱟᱨ᱾ ᱟᱹᱰᱤ ᱟᱹᱰᱤ ᱥᱟᱨᱦᱟᱣ ᱥᱩᱠᱫᱮᱵ ᱦᱮᱢᱵᱨᱚᱢ ᱜᱚᱢᱠᱮ᱾